ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱱᱤᱛᱚᱝ ᱤᱧ ᱢᱤᱱᱟᱹᱧᱟ ᱛᱟᱵᱚᱱ, ᱮᱠᱞᱟ ᱫᱚ ᱵᱟᱝᱟ, ᱥᱟᱨ ᱥᱟᱞᱟᱜ ᱜᱮᱞᱤᱧ ᱦᱮᱡ ᱟᱠᱟᱱᱟ ᱥᱤ ᱵᱨᱤᱡᱽ, ᱛᱚ ᱫᱚᱨᱭᱟ ᱟᱲᱮ ᱱᱟᱜ᱾ ᱟᱨ ᱱᱮᱛᱟᱨ ᱢᱟ ᱥᱤᱛᱩᱝ ᱫᱤᱱ ᱠᱟᱱᱟ ᱥᱮ, ᱟᱵᱚ ᱟᱹᱛᱩ ᱫᱤᱥᱚᱢ ᱥᱮᱱ ᱠᱚᱫᱚ ᱱᱮᱛᱟᱨ ᱥᱤᱛᱩᱝ ᱫᱤᱱ ᱫᱚ ᱯᱩᱨᱟᱹ ᱦᱟᱹᱠᱩ ᱠᱚᱵᱚᱱ ᱜᱚᱡ ᱠᱚᱣᱟ, ᱡᱚᱛᱚ ᱫᱤᱱ ᱫᱚ ᱵᱟᱝᱟ, ᱛᱚ ᱵᱚᱸᱜᱟ ᱨᱮ ᱢᱤᱫ ᱫᱷᱟᱣ ᱜᱟᱱ ᱫᱚᱵᱚᱱ ᱜᱚᱡ ᱠᱚᱜᱮᱭᱟ ᱟᱦᱟᱨ ᱠᱚᱨᱮ, ᱯᱩᱠᱷᱨᱤ ᱠᱚᱨᱮ᱾ ᱛᱚ ᱥᱤᱛᱩᱝ ᱠᱟᱱᱟ, ᱟᱹᱰᱤ ᱡᱳᱨ ᱜᱮ ᱥᱤᱛᱩᱝ ᱦᱚᱸ᱾ ᱟᱨ ᱱᱤᱛᱚᱝ ᱟᱹᱞᱤᱧ ᱦᱮᱡ ᱟᱠᱟᱱᱟᱞᱤᱧ ᱫᱚᱨᱭᱟ ᱟᱲᱮᱛᱮ ᱩᱢᱩᱜ᱾ ᱛᱮᱦᱮᱧ ᱫᱚ ᱫᱚᱨᱭᱟ ᱨᱮ ᱩᱢᱩᱜ ᱞᱟᱹᱜᱤᱫ ᱛᱮ ᱱᱟᱦᱟᱜ ᱞᱤᱧ ᱦᱮᱡ ᱟᱠᱟᱱᱟ᱾ ᱟᱨ ᱱᱚᱰᱮ ᱯᱟᱨᱟᱫᱤᱯ ᱫᱚ ᱚᱱᱠᱟ ᱫᱚ ᱵᱟᱠᱚ ᱩᱢᱩᱡᱚᱜᱼᱟ ᱯᱩᱨᱤ ᱞᱮᱠᱟ ᱫᱚ, ᱢᱟᱲᱟᱝ ᱟᱜ ᱵᱷᱤᱰᱤᱭᱳ ᱠᱚᱨᱮ ᱦᱚᱸ ᱛᱟᱵᱚᱱᱤᱧ ᱞᱟᱹᱭ ᱟᱠᱟᱫ ᱜᱮᱭᱟ᱾ ᱦᱚᱲ ᱢᱟᱵᱚᱱ ᱰᱷᱤᱴ ᱜᱮᱭᱟ ᱥᱮ, ᱚᱱᱟ ᱤᱫᱤ ᱛᱮ ᱵᱟᱵᱚᱱ ᱟᱸᱡᱚᱢᱟ᱾ ᱛᱚ ᱱᱤᱛᱚᱝ ᱡᱚᱦᱚᱜ ᱜᱮᱠᱚ ᱩᱢᱩᱜᱼᱟ ᱟᱨ ᱫᱷᱤᱱᱟᱹᱝ ᱫᱚ ᱵᱟᱝ ᱜᱮ, ᱱᱤᱛᱚᱝ ᱡᱚᱦᱚᱜ ᱚᱱᱠᱟ ᱦᱮᱡ ᱵᱟᱲᱟᱜ ᱟᱠᱚ᱾ ᱛᱚ ᱱᱚᱛᱮ ᱨᱮ ᱧᱮᱞ ᱫᱟᱲᱮᱭᱟᱠᱚ ᱠᱟᱱ ᱜᱮᱭᱟ ᱵᱚᱱ, ᱱᱩᱠᱩ ᱛᱟᱨᱟᱝ ᱦᱮᱡ ᱟᱠᱟᱱᱟ ᱠᱚ ᱩᱢᱩᱜ᱾ ᱱᱤᱛᱚᱜ ᱜᱮᱠᱚ ᱦᱤᱡᱩᱜ ᱠᱟᱱᱟ᱾ ᱟᱨ ᱚᱱᱛᱮ ᱠᱚᱨᱮ ᱩᱱᱠᱩ ᱠᱚ ᱟᱫᱷᱟᱱ ᱫᱚ ᱵᱚᱞᱚ ᱟᱠᱟᱱᱟ ᱠᱚ ᱵᱷᱤᱛᱤᱨ ᱥᱮᱱ᱾ ᱟᱨ ᱥᱟᱨ ᱫᱚ ᱱᱚᱜᱼᱚᱭ ᱱᱚᱛᱮ ᱨᱮ ᱠᱩᱭᱴᱩ ᱴᱷᱤᱠ ᱟᱠᱟᱱᱟᱭ᱾ ᱟᱨ ᱱᱚᱛᱮ ᱫᱚ ᱯᱷᱟᱸᱠᱟ ᱜᱮᱭᱟ, ᱦᱟᱱᱮ ᱦᱟᱱᱛᱮ ᱠᱚᱨᱮ ᱠᱚ ᱩᱢᱩᱜ ᱠᱟᱱᱟ᱾ ᱛᱚ ᱱᱚᱝᱠᱟ ᱜᱮ ᱫᱷᱟᱨᱮ ᱫᱷᱟᱨᱮ ᱛᱮᱠᱚ ᱩᱢᱩᱜᱼᱟ, ᱜᱚᱴᱟ ᱫᱷᱟᱨᱮ ᱫᱷᱟᱨᱮ ᱛᱮᱠᱚ ᱵᱟᱨ ᱯᱮ ᱦᱚᱲ ᱚᱱᱠᱟ ᱠᱚ ᱩᱢᱩᱜᱼᱟ᱾ ᱟᱨ ᱯᱩᱨᱤ ᱠᱚᱨᱮ ᱫᱚ ᱢᱤᱫ ᱴᱷᱮᱱ ᱜᱮ ᱥᱚᱠᱛᱚ ᱥᱟᱸᱜᱮ, ᱢᱟᱱᱮ ᱛᱤᱱᱟᱹᱜ ᱢᱟᱨᱟᱝ ᱡᱟᱭᱜᱟ ᱛᱮ ᱪᱚᱝ ᱚᱱᱠᱟ ᱛᱮᱠᱚ ᱩᱢᱩᱜᱼᱟ᱾ ᱟᱨ ᱱᱚᱰᱮ ᱫᱚ ᱦᱟᱸᱜ ᱚᱱᱠᱟ ᱫᱚ ᱵᱟᱝ ᱜᱮ᱾ ᱛᱚ ᱢᱤᱫ ᱫᱷᱟᱣ ᱫᱚ ᱛᱟᱵᱚᱱ ᱤᱧ ᱦᱚᱸ ᱡᱚᱵᱮ ᱚᱰᱚᱠ ᱜᱚᱫ ᱟᱠᱟᱱᱟᱹᱧ᱾ ᱟᱨ ᱱᱚᱜᱼᱚᱭ ᱱᱚᱝᱠᱟ ᱛᱟᱵᱚᱱ᱾ ᱟᱨ ᱛᱮᱦᱮᱧ ᱫᱚ ᱟᱹᱰᱤ ᱥᱚᱠᱛᱚ ᱰᱷᱮᱣ ᱦᱤᱡᱩᱜ ᱠᱟᱱᱟ ᱯᱩᱨᱱᱤᱢᱟ ᱤᱫᱤ ᱛᱮ᱾ ᱠᱩᱭᱴᱩ ᱥᱟᱨ᱾ ᱟᱨ ᱫᱚᱨᱭᱟ ᱩᱢᱩᱜ ᱦᱮᱡ ᱦᱩᱭ ᱟᱠᱟᱱᱟ, ᱢᱟᱰᱟ ᱢᱩᱱᱤ ᱛᱚᱨᱟ ᱯᱟᱭᱨᱟᱜ ᱞᱟᱹᱜᱤᱫ᱾ ᱟᱨ ᱱᱚᱰᱮ ᱫᱚ ᱵᱤᱥᱛᱤ ᱦᱚᱲ ᱫᱚ ᱵᱟᱹᱱᱩᱜ ᱠᱚᱣᱟ᱾ ᱛᱚ ᱱᱚᱜᱼᱚᱭ ᱱᱚᱛᱮ ᱫᱚ ᱯᱟᱨᱟᱫᱤᱯ ᱵᱚᱱᱫᱚᱨ᱾ ᱟᱨ ᱱᱚᱜᱼᱚᱭ ᱱᱚᱝᱠᱟ ᱦᱚᱲ ᱢᱮᱱᱟᱜ ᱠᱚ ᱛᱟᱵᱚᱱᱟ᱾ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱟᱹᱞᱤᱧ ᱦᱤᱡᱩᱜ ᱫᱚ ᱚᱠᱚᱭ ᱦᱚᱸ ᱵᱟᱠᱚ ᱛᱟᱦᱮᱸ ᱠᱟᱱᱟ, ᱱᱤᱛᱚᱝ ᱠᱚ ᱦᱮᱡ ᱤᱫᱤᱜ ᱠᱟᱱᱟ᱾ ᱱᱚᱜᱼᱚᱭ ᱱᱚᱝᱠᱟ ᱦᱚᱲ ᱠᱚ ᱢᱮᱱᱟᱜ ᱠᱚᱣᱟ᱾ ᱯᱷᱟᱥᱴ ᱴᱟᱭᱤᱢ ᱱᱚᱰᱮ ᱩᱢ ᱦᱩᱭᱩᱜ ᱠᱟᱱᱟ, ᱵᱚᱛᱚᱨ ᱵᱚᱛᱚᱨ᱾ ᱱᱚᱰᱮᱱᱟᱜ ᱢᱟᱱᱮ ᱫᱟᱜ ᱠᱟᱹᱡ ᱥᱯᱤᱰ ᱫᱷᱟᱨᱟ ᱜᱮᱭᱟ ᱯᱩᱨᱤ ᱠᱚᱨᱮ ᱠᱷᱚᱱ ᱫᱚ, ᱚᱱᱟ ᱪᱮᱠᱟ ᱵᱚᱨᱚ ᱵᱩᱡᱷᱟᱹᱜ ᱠᱟᱱᱟ ᱵᱤᱥᱛᱤ ᱵᱷᱤᱛᱟᱹᱨ ᱵᱚᱞᱚᱱ᱾ ᱚᱠᱛᱚ ᱠᱚᱫᱚ ᱛᱟᱵᱚ ᱱᱤᱛᱚᱝ 12ᱴᱟ ᱦᱩᱭ ᱜᱚᱫ ᱮᱱᱟ ᱟᱨ ᱟᱹᱰᱤ ᱡᱳᱨ ᱥᱤᱛᱩᱝ ᱠᱟᱱᱟ᱾ ᱥᱤᱛᱩᱝ ᱫᱚ ᱛᱚ ᱱᱚᱰᱮ ᱫᱚ ᱵᱟᱭ ᱵᱩᱡᱷᱟᱹᱜ ᱠᱟᱱᱟ᱾ ᱟᱹᱰᱤ ᱛᱤᱥ ᱦᱚᱸ ᱵᱟᱝ ᱩᱢ ᱦᱩᱭ ᱟᱠᱟᱱᱟ ᱱᱚᱰᱮ ᱯᱟᱨᱟᱫᱤᱯ ᱨᱮ, ᱟᱫᱚ ᱛᱮᱦᱮᱧ ᱩᱛᱟᱹᱨ ᱩᱢ ᱦᱩᱭᱮᱱᱟ᱾ ᱥᱤᱛᱩᱝ ᱦᱚᱸ ᱥᱤᱛᱩᱝ ᱠᱟᱱ ᱜᱮᱭᱟ᱾ ᱛᱚ ᱱᱤᱛᱚᱝ ᱫᱚ ᱨᱩᱣᱟᱹᱲ ᱟᱵᱚᱱ ᱟᱨ ᱢᱮᱱᱟᱜ ᱵᱟᱲᱟ ᱠᱚᱜᱮᱭᱟ᱾ ᱛᱚ ᱩᱱᱟᱹᱜ ᱥᱤᱛᱩᱝ ᱨᱮᱦᱚᱸ ᱱᱚᱜᱼᱚ ᱱᱚᱝᱠᱟ ᱚᱠᱚᱭ ᱠᱚᱪᱚᱝ ᱵᱚᱱ ᱩᱢᱩᱜ ᱜᱮᱭᱟ ᱟᱨ ᱧᱮᱧᱮᱞ ᱦᱚᱸᱠᱚ ᱦᱮᱡ ᱟᱠᱟᱱ ᱜᱮᱭᱟ ᱱᱤᱛᱚᱝ᱾ ᱡᱟᱹᱥᱛᱤ ᱫᱚ ᱫᱷᱤᱱᱟᱹᱝ ᱠᱚ ᱵᱷᱤᱲᱚᱜᱼᱟ, ᱱᱤᱛᱚᱝ ᱫᱚ ᱵᱟᱝᱜᱮ᱾ ᱛᱚ ᱪᱮᱫ ᱞᱮᱠᱟ ᱧᱮᱞᱚᱜ ᱠᱟᱱᱟ ᱱᱚᱛᱮ ᱠᱷᱟᱱ ᱯᱩᱨᱟᱹ ᱡᱟᱨᱟᱞ ᱡᱟᱨᱟᱞ ᱥᱤᱛᱩᱝ ᱞᱚᱞᱚ ᱵᱟᱹᱞᱤ ᱨᱮ᱾ ᱱᱚᱛᱮ ᱫᱟᱜ ᱯᱩᱨᱟᱹ ᱰᱷᱮᱣ ᱦᱤᱡᱩᱜ ᱠᱟᱱᱟ ᱛᱮᱦᱮᱧ ᱫᱚ᱾ ᱚᱠᱟᱛᱮ ᱛᱟᱲᱟᱢ ᱯᱟᱲᱟᱣ ᱟᱵᱚᱱᱟ ᱛᱮᱦᱮᱧ ᱫᱚ? ᱛᱮᱦᱮᱧ ᱫᱚᱧ ᱞᱟᱹᱭᱮᱜᱼᱟ, ᱱᱤᱛᱚᱝ ᱩᱢᱩᱜ ᱡᱚᱦᱚᱜ ᱢᱟ ᱢᱚᱡᱟ ᱵᱩᱡᱷᱟᱹᱜ ᱠᱟᱱᱟ, ᱟᱨ ᱱᱤᱛᱚᱝ ᱥᱮ ᱱᱟᱦᱟᱜ ᱱᱚᱣᱟ ᱞᱚᱞᱚ ᱵᱟᱹᱞᱤ ᱪᱮᱛᱟᱱ ᱪᱮᱛᱟᱱ ᱛᱮ ᱛᱟᱲᱟᱢ ᱤᱫᱤ ᱞᱮ ᱮᱱᱟᱝ᱾ ᱱᱚᱜᱼᱚᱭ ᱱᱚᱰᱮ ᱠᱚ ᱵᱮᱱᱟᱣ ᱟᱠᱟᱫᱼᱟ, ᱱᱚᱜᱼᱚᱭ ᱱᱚᱝᱠᱟᱛᱮ ᱪᱟᱞᱟᱜ ᱡᱮᱠᱷᱟ ᱦᱚᱨ᱾ ᱛᱚ ᱠᱟᱴᱠᱚᱢ ᱠᱚᱠᱚ ᱚᱰᱚᱠ ᱟᱠᱟᱱ ᱜᱮᱭᱟ, ᱵᱟᱠᱚ ᱥᱟᱵ ᱦᱚᱪᱚᱣᱟᱜ ᱠᱟᱱᱟ᱾ ᱟᱠᱚ ᱥᱩᱨ ᱨᱮᱢ ᱪᱟᱞᱟᱜ ᱠᱟᱱ ᱠᱷᱟᱱ ᱠᱚ ᱫᱟᱹᱲᱮᱜᱼᱟ ᱠᱚ, ᱟᱨ ᱚᱱᱟ ᱡᱟᱦᱟᱸ ᱱᱟᱦᱟᱜ ᱠᱚ ᱚᱲᱟᱜ ᱠᱟᱜ ᱠᱟᱱᱟ, ᱚᱸᱰᱮᱢ ᱧᱮᱞ ᱠᱚ ᱠᱷᱟᱱ, ᱜᱮᱞᱮᱡ ᱠᱷᱟᱱᱮᱢ ᱵᱟ ᱛᱮᱯᱮᱫ ᱤᱫᱤᱜᱼᱟ ᱠᱚ, ᱚᱱᱮ ᱚᱱᱠᱟᱜ ᱠᱟᱱᱟ ᱛᱟᱠᱚ᱾ ᱛᱚ ᱫᱮᱞᱟ ᱥᱮᱱ ᱞᱮᱱ ᱜᱮᱵᱚᱱ᱾ ᱟᱨ ᱥᱟᱨ ᱫᱚᱭ ᱢᱟᱲᱟᱝ ᱮᱱᱟᱭ, ᱵᱟᱹᱜᱤ ᱦᱚᱴᱚ ᱟᱹᱫᱤᱧᱟᱭ᱾ ᱩᱱᱟᱹᱜ ᱥᱤᱛᱩᱝ ᱠᱟᱱᱟᱭ ᱢᱮᱱᱮᱫᱼᱟᱭ, ᱫᱮᱞᱟ ᱦᱤᱡᱩᱜ ᱢᱮ᱾ ᱱᱚᱜᱼᱚᱭ ᱱᱚᱝᱠᱟ ᱦᱚᱨ ᱠᱚ ᱵᱮᱱᱟᱣᱮᱫᱼᱟ ᱱᱚᱰᱮ᱾ ᱵᱟᱹᱞᱤ ᱠᱚ ᱡᱚᱛᱚ ᱠᱚ ᱥᱟᱦᱟ ᱠᱮᱫ ᱛᱮ ᱱᱚᱜᱼᱚᱭ ᱱᱚᱝᱠᱟ ᱠᱚ ᱵᱮᱱᱟᱣ ᱠᱟᱜᱼᱟ᱾ ᱱᱚᱰᱮ ᱜᱮ ᱵᱟᱹᱞᱤ ᱢᱮᱲᱟ ᱦᱩᱭᱩᱜᱼᱟ᱾ ᱱᱮᱜᱼᱮ ᱱᱤᱱᱟᱹᱜ ᱫᱷᱟᱹᱵᱤᱡ ᱠᱚ ᱟᱹᱜᱩ ᱟᱠᱟᱫᱼᱟ, ᱱᱚᱛᱮ ᱵᱮᱱᱟᱣ ᱟᱹᱜᱩ ᱟᱠᱟᱫᱼᱟ᱾ ᱱᱚᱝᱠᱟ ᱛᱮ ᱱᱟᱦᱟᱜ ᱦᱟᱸᱰᱮ ᱫᱷᱟᱹᱵᱤᱡ ᱠᱚ ᱥᱮᱴᱮᱨᱟ ᱱᱟᱦᱟᱜ᱾ ᱛᱚ ᱱᱤᱝᱠᱟᱹ ᱠᱟᱛᱮᱱ ᱫᱚ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ, ᱞᱚᱜᱚᱱ ᱞᱚᱜᱚᱱᱮᱢ ᱪᱟᱞᱟᱣ ᱫᱟᱲᱮᱭᱟᱜᱼᱟᱢ ᱟᱨ ᱜᱟᱹᱰᱤ ᱦᱚᱸ ᱦᱟᱸᱰᱮ ᱫᱷᱟᱹᱵᱤᱡ ᱥᱮᱱᱚᱜ ᱠᱟᱱᱟ ᱥᱩᱨ᱾ ᱱᱚᱝᱠᱟ ᱛᱮ ᱱᱟᱦᱟᱜ ᱠᱚ ᱵᱮᱱᱟᱣ ᱤᱫᱤᱭᱟ᱾ ᱛᱚ ᱢᱤᱫ ᱰᱚᱸᱰᱮᱠ ᱡᱤᱨᱟᱹᱣ ᱧᱚᱜ ᱞᱮᱱ ᱜᱮᱵᱚᱱ ᱟᱨ ᱥᱮᱱᱚᱜ ᱟᱵᱚᱱ᱾ ᱥᱤᱛᱩᱝ ᱜᱮ ᱟᱨᱦᱚᱸ ᱵᱚᱱ ᱛᱟᱺᱜᱤ ᱤᱫᱤᱭᱮᱜᱼᱟ᱾ ᱱᱤᱛᱚᱝ ᱜᱮ ᱩᱢ ᱠᱟᱛᱮᱱ ᱚᱰᱚᱠ ᱦᱩᱭᱱᱟ ᱥᱮ, ᱮᱱᱠᱷᱟᱱ ᱞᱚᱜᱚᱱ ᱪᱟᱞᱟᱜ ᱠᱷᱟᱱᱮᱢ ᱥᱤᱛᱩᱝ ᱨᱮ᱾ ᱟᱨᱦᱚᱸ ᱦᱟᱱᱛᱮ ᱥᱤᱛᱩᱝ ᱠᱟᱱ ᱜᱮᱭᱟ ᱥᱤᱛᱩᱝ ᱫᱚ, ᱛᱚ ᱮᱱᱛᱮ ᱨᱮᱦᱚᱸ ᱦᱟᱱᱮ ᱛᱚ ᱯᱟᱹᱪᱷᱞᱟᱹ ᱥᱮᱱ ᱠᱚ ᱚᱱᱮ ᱚᱱᱠᱟ ᱠᱚ ᱵᱮᱱᱟᱣᱮᱫᱼᱟ᱾ ᱱᱚᱛᱮ ᱨᱮᱵᱚᱱ ᱫᱮᱡᱚᱜᱼᱟ᱾ ᱠᱚᱜ ᱴᱷᱚᱱᱴᱟ ᱞᱮᱠᱟᱱᱟᱜ ᱰᱷᱮᱝᱠᱚᱲ ᱱᱚᱜᱼᱚᱭ ᱱᱚᱰᱮ ᱟᱹᱨᱩᱵ ᱧᱚᱜᱚᱜᱼᱟ ᱵᱚᱱ᱾ ᱥᱮᱱ ᱠᱟᱛᱮᱫ ᱩᱢ ᱦᱩᱭᱩᱜᱼᱟ᱾ ᱱᱚᱰᱮ ᱦᱚᱸ ᱩᱢ ᱞᱮᱱᱠᱷᱟᱱ ᱜᱟᱱᱚᱜ ᱜᱮᱫᱚ, ᱛᱚ ᱟᱹᱰᱤ ᱢᱟ ᱵᱟᱭ ᱥᱟᱺᱜᱤᱧ ᱫᱚ ᱱᱚᱰᱮ ᱠᱷᱚᱱᱟᱜ᱾ ᱥᱮᱱ ᱠᱟᱛᱮᱫ ᱩᱛᱟᱹᱨ ᱩᱢᱩᱜ ᱟᱵᱚᱱ᱾ ᱠᱟᱛᱮ ᱫᱩᱲᱩᱵ ᱡᱟᱭᱜᱟ ᱠᱚᱠᱚ ᱵᱮᱱᱟᱣ ᱟᱠᱟᱫ, ᱱᱚᱜᱼᱚᱭ ᱚᱲᱟᱜ ᱞᱮᱠᱟ ᱟᱹᱰᱤ ᱪᱮᱦᱨᱟ, ᱦᱩᱰᱤᱧ ᱦᱩᱰᱤᱧ ᱡᱷᱩᱯᱲᱤ᱾ ᱠᱮᱞᱟ ᱞᱤᱧ ᱦᱟᱛᱟᱣ ᱛᱚᱨᱟᱭ ᱞᱟᱹᱜᱤᱫᱚᱜ᱾ ᱟᱨ ᱱᱚᱜᱼᱚ ᱱᱚᱛᱮ ᱨᱮ ᱩᱱᱠᱩ ᱟᱺᱠ ᱨᱟᱥᱟ ᱠᱚ ᱟᱹᱠᱷᱨᱤᱧᱮᱜᱼᱟ᱾ ᱱᱚᱜᱼᱚ ᱱᱚᱰᱮ ᱢᱤᱫᱴᱤᱡ, ᱱᱚᱛᱮ ᱢᱟᱲᱟᱝ ᱥᱮᱱ ᱫᱚ᱾ ᱚᱲᱟᱜ ᱛᱮᱵᱚᱱ ᱦᱮᱡ ᱥᱮᱴᱮᱨᱮᱱᱟ, ᱟᱨᱦᱚᱸ ᱫᱚᱲᱦᱟ ᱩᱢ ᱮᱱᱟ, ᱩᱢ ᱵᱟᱲᱟ ᱦᱩᱭᱱᱟ ᱱᱤᱛᱚᱝ ᱜᱮ᱾ ᱛᱚ ᱫᱚᱨᱭᱟ ᱫᱟᱜ ᱨᱮ ᱩᱢᱩᱜ ᱡᱚᱦᱚᱜ ᱫᱚ ᱟᱹᱰᱤ ᱢᱚᱡᱟ ᱵᱩᱡᱷᱟᱹᱜᱼᱟ, ᱟᱨ ᱩᱢ ᱦᱩᱭ ᱠᱟᱛᱮ ᱫᱚ ᱵᱮᱥ ᱵᱟᱝ ᱵᱩᱡᱷᱟᱹᱜᱼᱟ, ᱫᱚᱲᱦᱟ ᱟᱨᱦᱚᱸ ᱩᱢ ᱥᱟᱱᱟ ᱜᱮ, ᱚᱱᱟ ᱢᱟ ᱯᱩᱨᱟᱹ ᱱᱚᱲᱤᱭᱟᱹ ᱜᱮ ᱛᱟᱦᱮᱸ ᱠᱚᱜᱼᱟ ᱥᱮ᱾ ᱛᱚ ᱚᱱᱟ ᱤᱫᱤ ᱛᱮ ᱩᱢ ᱮᱱᱟᱹᱧ ᱛᱟᱵᱚᱱ ᱫᱚᱲᱦᱟ, ᱟᱨ ᱥᱚᱠᱛᱚ ᱩᱫᱽᱜᱟᱹᱨ ᱠᱟᱱᱟ ᱪᱮᱫ ᱞᱮᱠᱟ᱾ ᱟᱨᱟᱜ ᱜᱮ ᱧᱮᱞ ᱪᱟᱵᱟ ᱠᱟᱱᱟ, ᱠᱷᱟᱹᱞᱤ ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ᱾ ᱛᱚ ᱪᱮᱛᱟᱱ ᱨᱮ ᱛᱟᱦᱮᱸ ᱛᱮ ᱥᱮ ᱪᱮᱫ ᱛᱮ ᱟᱹᱰᱤ ᱡᱳᱨ ᱥᱤᱛᱩᱝ ᱦᱚᱸ ᱥᱤᱛᱩᱝ ᱠᱟᱱ ᱜᱮᱭᱟ᱾ ᱛᱚ ᱟᱨ ᱪᱮᱛᱟᱱ ᱩᱛᱟᱹᱨ ᱨᱮ ᱢᱮᱱᱟᱜ ᱵᱚᱱᱟ, ᱮᱱᱠᱷᱟᱱ ᱟᱵᱚ ᱪᱮᱛᱟᱱ ᱨᱮᱜᱮ ᱪᱷᱟᱛ ᱦᱚᱸ ᱢᱮᱱᱟᱜᱼᱟ, ᱯᱩᱨᱟᱹ ᱤᱭᱟᱹ ᱥᱤᱛᱩᱝ ᱠᱟᱱᱟ, ᱩᱫᱽᱜᱟᱹᱨ ᱠᱟᱱᱟ ᱟᱹᱰᱤ ᱡᱳᱨ᱾ ᱟᱨ ᱤᱥᱤᱱ ᱵᱟᱲᱟ ᱠᱚᱫᱚ ᱛᱟᱵᱚᱱ ᱫᱟᱠᱟ ᱫᱚ ᱮᱱᱟᱱ ᱨᱮᱜᱮᱧ ᱤᱥᱤᱱ ᱦᱚᱴᱚ ᱠᱟᱜ ᱛᱟᱦᱮᱱᱚᱜ, ᱢᱮᱱᱮᱧ ᱦᱮᱡ ᱠᱟᱛᱮᱱ ᱫᱚ ᱞᱚᱞᱚ ᱞᱚᱞᱚ ᱱᱟᱦᱟᱜ ᱟᱨᱦᱚᱸ ᱛᱟᱹᱦᱩ ᱩᱫᱽᱜᱟᱹᱨᱟ᱾ ᱛᱚ ᱚᱱᱟ ᱤᱫᱤ ᱛᱮ ᱫᱟᱠᱟ ᱫᱚ ᱛᱟᱵᱚᱱ ᱮᱱᱟᱱ ᱨᱮ ᱤᱥᱤᱱ ᱦᱚᱴᱚ ᱞᱮᱫ ᱛᱟᱦᱮᱱ᱾ ᱟᱨ ᱩᱛᱩ ᱫᱚ ᱛᱮᱦᱮᱧᱟᱜ ᱩᱛᱩ ᱠᱚᱧ ᱤᱥᱤᱱ ᱱᱚᱜᱼᱚᱭ ᱛᱟᱨᱟᱝ ᱠᱟᱹᱨᱩᱭᱞᱟ ᱵᱷᱟᱡᱟ ᱟᱨ ᱠᱟᱹᱨᱩᱭᱞᱟ ᱟᱨ ᱟᱹᱞᱩ ᱵᱷᱟᱡᱟ᱾ ᱟᱨ ᱱᱚᱜᱼᱚᱭ ᱱᱚᱰᱮ ᱨᱟᱯᱟᱜ ᱠᱟᱜ ᱟᱹᱧ ᱵᱮᱸᱜᱟᱲ ᱵᱤᱞᱟᱹᱛᱤ᱾ ᱛᱚ ᱱᱤᱭᱟᱹ ᱡᱚᱢᱟᱵᱚᱱ᱾ ᱟᱨ ᱠᱷᱟᱹᱞᱤ ᱱᱚᱰᱮ ᱯᱟᱭᱨᱟ ᱯᱟᱭᱨᱟ ᱛᱮ ᱯᱩᱨᱟᱹ ᱞᱟᱸᱜᱟ ᱜᱮ ᱵᱩᱡᱷᱟᱹᱣ ᱜᱚᱫ ᱮᱱᱟ᱾ ᱟᱨ ᱦᱤᱡᱩᱜ ᱦᱤᱡᱩᱜ ᱛᱮ ᱥᱤᱛᱩᱝ ᱞᱟᱸᱜᱟ ᱡᱟᱹᱥᱛᱤ ᱫᱚ, ᱯᱟᱭᱨᱟ ᱞᱟᱸᱜᱟ ᱛᱮᱫᱚ ᱩᱱᱟᱹᱜ ᱫᱚ ᱵᱟᱝᱜᱮ᱾ ᱛᱤᱱᱟᱹᱜ ᱥᱚᱠᱛᱚ ᱥᱤᱛᱩᱝ ᱟᱠᱟᱫ, ᱟᱹᱰᱤ ᱦᱟᱠᱟ ᱜᱮ ᱵᱩᱡᱷᱟᱹᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱠᱷᱟᱴᱚ ᱫᱷᱟᱨᱟ ᱜᱮᱭᱟ ᱛᱟᱵᱚ, ᱛᱚ ᱵᱟᱯᱮ ᱠᱩᱥᱤᱭᱟᱠᱟᱫ ᱨᱮᱦᱚᱸ ᱱᱟᱦᱟᱜ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱛᱟᱵᱚ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱛᱚ ᱱᱚᱝᱠᱟ ᱜᱮ ᱟᱨᱦᱚᱸ ᱢᱟᱲᱟᱝ ᱥᱮᱱ ᱟᱯᱮ ᱠᱚ ᱞᱟᱹᱜᱤᱫ ᱛᱮ ᱪᱮᱥᱴᱟᱭᱮᱫᱼᱟ ᱞᱤᱧ ᱱᱟᱣᱟ ᱱᱟᱣᱟ ᱵᱞᱚᱜ ᱵᱷᱤᱰᱤᱭᱳ ᱞᱤᱧ ᱟᱹᱜᱩ ᱛᱩᱢ ᱠᱟᱱᱛᱮ ᱩᱱᱟᱹᱜ ᱵᱷᱤᱰᱤᱭᱳ ᱠᱚᱦᱚᱸ ᱫᱤᱱ ᱵᱟᱹᱞᱤᱧ ᱟᱹᱜᱩ ᱫᱟᱲᱮᱭᱟᱜ ᱠᱟᱱᱟ ᱟᱨ ᱱᱟᱯᱟᱭ ᱱᱟᱯᱟᱭᱟᱜ ᱦᱚᱸ ᱵᱟᱝᱟ᱾ ᱛᱚ ᱪᱮᱥᱴᱟᱭᱮᱫᱼᱟ ᱞᱤᱧ ᱟᱨ ᱟᱹᱜᱩᱭᱟᱞᱤᱧ ᱟᱯᱮ ᱠᱚ ᱞᱟᱹᱜᱤᱫ ᱛᱮ ᱱᱟᱯᱟᱭ ᱱᱟᱯᱟᱭ ᱵᱷᱤᱰᱤᱭᱳ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾